ᱥᱟᱱᱛᱟᱞᱤ ᱱᱤᱭᱩᱡᱽ ᱪᱮᱱᱮᱞ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱤᱧ ᱜᱮ ᱡᱮᱥᱱᱟ ᱠᱤᱥᱠᱩ᱾ ᱵᱷᱟᱨᱚᱛ ᱫᱤᱥᱚᱢ ᱡᱟᱠᱟᱛ ᱨᱮᱭᱟᱜ ᱢᱤᱫ ᱢᱟᱨᱟᱝ ᱠᱷᱚᱵᱚᱨ᱾ ᱫᱤᱥᱚᱢ ᱨᱮᱭᱟᱜ ᱤᱨᱟᱹᱞ ᱯᱚᱱᱚᱛ ᱨᱮᱱ ᱯᱚᱱᱚᱛ ᱜᱚᱢᱠᱮ ᱫᱚᱠᱚ ᱵᱚᱫᱚᱞ ᱠᱮᱫ ᱠᱚᱣᱟ᱾ ᱧᱮᱞ ᱟᱵᱚᱱ ᱱᱚᱣᱟ ᱨᱮᱭᱟᱜ ᱯᱩᱨᱟᱹᱣ ᱠᱷᱚᱵᱚᱨ᱾ ᱡᱷᱟᱲᱠᱷᱚᱸᱰ ᱯᱚᱱᱚᱛ ᱨᱮᱱ ᱢᱩᱠᱷᱤᱭᱟᱹ ᱞᱮᱠᱟᱛᱮ ᱨᱚᱢᱮᱥ ᱵᱟᱭᱮᱥ ᱫᱚ ᱯᱚᱱᱚᱛ ᱢᱩᱠᱷᱤᱭᱟᱹ ᱞᱮᱠᱟᱛᱮ ᱠᱚ ᱵᱟᱦᱟᱞ ᱠᱮᱫᱮᱭᱟ᱾ ᱵᱷᱟᱵᱽᱱᱟ ᱨᱮᱭᱟᱜ ᱠᱟᱛᱷᱟ ᱫᱚ ᱱᱚᱣᱟ ᱜᱮ ᱡᱮ ᱡᱷᱟᱲᱠᱷᱚᱸᱰ ᱯᱚᱱᱚᱛ ᱨᱮᱱ ᱢᱩᱠᱷᱤᱭᱟᱹ ᱛᱟᱦᱮᱸ ᱠᱟᱱᱟ ᱫᱨᱚᱯᱚᱫᱤ ᱢᱩᱨᱢᱩ ᱫᱚ ᱱᱤᱛ ᱦᱚᱸ ᱮᱴᱟᱜ ᱯᱚᱱᱚᱛ ᱨᱮ ᱠᱟᱹᱢᱤ ᱨᱮᱭᱟᱜ ᱟᱸᱜᱤᱵᱷᱟᱨ ᱵᱟᱠᱚ ᱮᱢ ᱟᱠᱟᱣᱫᱮᱭᱟ᱾ ᱠᱚᱨᱱᱟᱴᱚᱠᱟ ᱨᱮᱱ ᱯᱚᱱᱚᱛ ᱢᱩᱠᱷᱤᱭᱟᱹ ᱞᱮᱠᱟᱛᱮ ᱛᱷᱟᱣᱟᱨ ᱪᱟᱸᱫᱽ ᱜᱮᱦᱞᱳᱛ ᱮ ᱵᱟᱦᱟᱞ ᱚᱪᱚᱭᱮᱱᱟ᱾ ᱜᱳᱣᱟ ᱨᱮᱱ ᱯᱚᱱᱚᱛ ᱢᱩᱠᱷᱤᱭᱟᱹ ᱞᱮᱠᱟᱛᱮ ᱯᱤ ᱮᱥ ᱥᱨᱤᱫᱷᱚᱨᱚᱱ ᱯᱤᱞᱟᱭ ᱮ ᱵᱟᱦᱟᱞ ᱚᱪᱚᱭᱮᱱᱟ᱾ ᱦᱟᱨᱤᱭᱟᱱᱟ ᱨᱮᱱ ᱯᱚᱱᱚᱛ ᱢᱩᱠᱷᱤᱭᱟᱹ ᱞᱮᱠᱟᱛᱮ ᱵᱟᱱᱫᱩᱨᱟ ᱫᱟᱛᱛᱟᱛᱨᱮᱭᱟᱭ ᱵᱟᱦᱟᱞ ᱚᱪᱚᱭᱮᱱᱟ᱾ ᱢᱤᱡᱳᱨᱟᱢ ᱨᱮᱱ ᱯᱚᱱᱚᱛ ᱢᱩᱠᱷᱤᱭᱟᱹ ᱞᱮᱠᱟᱛᱮ ᱰᱚᱠᱴᱚᱨ ᱦᱟᱨᱤ ᱵᱟᱵᱩ ᱠᱟᱢᱵᱷᱟᱢ ᱯᱟᱴᱤᱭᱟᱭ ᱵᱟᱦᱟᱞ ᱚᱪᱚᱭᱮᱱᱟ᱾ ᱢᱚᱫᱷᱭᱚ ᱯᱨᱚᱫᱮᱥ ᱨᱮᱱ ᱯᱚᱱᱚᱛ ᱢᱩᱠᱷᱤᱭᱟᱹ ᱞᱮᱠᱟᱛᱮ ᱢᱟᱝᱜᱩᱵᱷᱟᱭ ᱪᱚᱝᱜᱚᱱᱵᱷᱟᱭ ᱯᱟᱴᱮᱞ ᱮ ᱵᱟᱦᱟᱞ ᱚᱪᱚᱭᱮᱱᱟ᱾ ᱦᱤᱢᱟᱪᱚᱞ ᱯᱨᱚᱫᱮᱥ ᱨᱮᱱ ᱯᱚᱱᱚᱛ ᱢᱩᱠᱷᱤᱭᱟᱹ ᱞᱮᱠᱟᱛᱮ ᱨᱟᱡᱮᱱᱫᱨᱟ ᱵᱤᱥᱣᱟᱱᱟᱛᱷ ᱟᱨᱞᱮᱠᱟᱨ ᱮ ᱵᱟᱦᱟᱞ ᱚᱪᱚᱭᱮᱱᱟ᱾ ᱛᱨᱤᱯᱩᱨᱟ ᱨᱮᱱ ᱯᱚᱱᱚᱛ ᱢᱩᱠᱷᱤᱭᱟᱹ ᱞᱮᱠᱟᱛᱮ ᱥᱟᱪᱫᱮᱵ ᱱᱟᱨᱟᱭᱚᱱ ᱟᱨᱭᱟᱭ ᱵᱟᱦᱟᱞ ᱚᱪᱚᱭᱮᱱᱟ᱾ ᱱᱚᱣᱟ ᱟᱱᱫᱮᱥ ᱥᱟᱠᱟᱢ ᱫᱚ ᱫᱤᱥᱚᱢ ᱨᱮᱱ ᱢᱩᱠᱷᱤᱭᱟᱹ ᱨᱟᱢᱱᱟᱛᱷ ᱠᱳᱵᱤᱱᱫ ᱦᱚᱛᱮᱛᱮ ᱥᱚᱫᱚᱨ ᱟᱠᱟᱱᱟ᱾ ᱱᱚᱣᱟ ᱠᱷᱚᱵᱚᱨ ᱫᱚ ᱫᱤᱥᱚᱢ ᱨᱮᱱ ᱢᱩᱠᱷᱤᱭᱟᱹ ᱨᱟᱢᱱᱟᱛᱷ ᱠᱳᱵᱤᱱᱫ ᱟᱜ ᱚᱲᱟᱜ ᱚᱯᱷᱤᱥ ᱠᱷᱚᱱ ᱯᱟᱥᱱᱟᱣ ᱟᱠᱟᱱᱟ᱾ ᱵᱤᱭᱩᱨᱳ ᱨᱤᱯᱳᱨᱴ, ᱥᱟᱱᱛᱟᱞᱤ ᱱᱤᱭᱩᱡᱽ᱾